ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱪᱮᱫ ᱠᱟᱱᱟ ᱢᱟᱥᱮ ᱞᱟᱹᱭ ᱯᱮ? ᱛᱮᱦᱮᱧ ᱫᱚ ᱦᱩᱭᱩᱜ ᱠᱟᱱᱟ ᱡᱮ ᱟᱢᱵᱟᱵᱚᱛᱤ ᱠᱟᱱᱟ᱾ ᱟᱨ ᱟᱹᱰᱤ ᱫᱮᱨᱤ ᱠᱟᱛᱮ ᱵᱷᱤᱰᱤᱭᱳᱧ ᱟᱯᱞᱳᱰ ᱫᱟ, ᱠᱟᱨᱚᱱ ᱥᱚᱢᱚᱭ ᱠᱚ ᱥᱮᱨᱚᱠᱚᱢ ᱵᱟᱹᱧ ᱧᱟᱢ ᱠᱟᱫᱟ᱾ ᱟᱨ ᱫᱟᱜ ᱠᱚᱭ ᱡᱚᱨᱚ ᱵᱟᱲᱟᱭᱮᱫ ᱛᱟᱦᱮᱸᱫ ᱱᱤᱭᱟᱹ ᱠᱚᱴᱟ ᱫᱤᱱ, ᱯᱨᱟᱭ ᱜᱮ ᱫᱤᱱ ᱦᱤᱞᱳᱜ ᱜᱮ ᱫᱟᱜ ᱫᱟᱭ᱾ ᱟᱨ ᱮᱢᱱᱤ ᱛᱮᱜᱮ ᱚᱲᱟᱜ ᱨᱮ ᱴᱟᱣᱟᱨ ᱵᱟᱭ ᱧᱟᱢ ᱛᱟᱞᱮᱭᱟ, ᱯᱷᱟᱸᱠᱟ ᱨᱮ ᱛᱩᱫ ᱦᱩᱭᱩᱜᱼᱟ᱾ ᱟᱨ ᱱᱚᱜᱼᱚᱭ ᱛᱮᱦᱮᱧ ᱫᱚ ᱥᱮᱛᱟᱜ ᱨᱮ ᱜᱚᱴᱟ ᱚᱲᱟᱜ ᱤᱧ ᱞᱟᱛᱟᱭᱮᱫᱟ ᱟᱨᱠᱤ, ᱜᱚᱴᱟ ᱜᱮ ᱠᱚᱢ ᱠᱚᱢ ᱛᱤᱧ ᱞᱟᱛᱟ ᱤᱫᱤᱭᱮᱫᱟ᱾ ᱟᱨ ᱥᱮᱛᱟᱜ ᱥᱮᱛᱟᱜ ᱜᱤᱧ ᱵᱮᱨᱮᱫ ᱟᱠᱟᱱᱟ᱾ ᱡᱮᱫᱤᱱ ᱠᱟᱹᱢᱤ ᱠᱚ ᱛᱟᱦᱮᱱᱟ ᱥᱮᱛᱟᱜ ᱥᱮᱛᱟᱜ ᱤᱧ ᱵᱮᱨᱮᱫ, ᱵᱟᱝᱠᱷᱟᱱ ᱫᱚ ᱵᱟᱹᱧ ᱵᱮᱨᱮᱫ ᱜᱮᱭᱟ ᱵᱷᱟᱜᱮ᱾ ᱢᱟᱱᱮ ᱥᱮᱛᱟᱜ ᱵᱷᱳᱨ ᱵᱷᱳᱨ ᱛᱮᱫᱚ ᱠᱷᱩᱵ ᱠᱚᱢ ᱵᱮᱨᱮᱫ ᱦᱩᱭᱩᱜᱼᱟ᱾ ᱟᱨ ᱱᱚᱜᱼᱚᱭ ᱡᱚᱛᱚᱧ ᱡᱚᱜ ᱡᱟᱣᱨᱟᱭᱮᱫᱟ᱾ ᱟᱨ ᱟᱞᱮ ᱦᱚᱸ ᱦᱟᱸᱰᱮ ᱪᱟᱞᱟᱣ ᱠᱟᱛᱷᱟ ᱛᱟᱦᱮᱸ ᱠᱟᱱ ᱛᱟᱞᱮᱭᱟ, ᱠᱤᱱᱛᱩ ᱱᱤᱭᱟᱹ ᱫᱷᱟᱣ ᱫᱚ ᱵᱟᱞᱮ ᱪᱟᱞᱟᱣ ᱞᱮᱱᱟ, ᱚᱲᱟᱜ ᱨᱮᱜᱮ ᱞᱮ ᱟᱢᱵᱟᱵᱚᱛᱤᱜ ᱠᱟᱱᱟ᱾ ᱟᱨ ᱱᱚᱜᱼᱚᱭ ᱢᱩᱪᱷᱟᱹᱣ ᱥᱟᱯᱷᱟᱭᱮᱫᱟᱹᱧ, ᱢᱩᱪᱷᱟᱹᱣ ᱠᱚ ᱦᱩᱭᱩᱜ ᱜᱮᱭᱟ, ᱢᱟᱱᱮ ᱛᱮᱦᱮᱧ ᱫᱚ ᱜᱚᱴᱟ ᱚᱲᱟᱜ ᱢᱩᱪᱷᱟᱹᱣ ᱦᱩᱭᱩᱜ ᱛᱤᱧᱟᱹ᱾ ᱟᱨ ᱥᱳᱱᱟ ᱛᱟᱹᱠᱤᱱ ᱫᱚᱠᱤᱱ ᱠᱷᱮᱞ ᱠᱤᱱ ᱪᱟᱞᱟᱣᱱᱟ ᱚᱱᱛᱮ, ᱵᱟᱠᱷᱟᱱ ᱥᱳᱱᱟ ᱫᱚ ᱠᱟᱹᱴᱤᱡ ᱦᱚᱸ ᱵᱟᱭ ᱛᱟᱦᱮᱱᱟ ᱚᱲᱟᱜ ᱨᱮ᱾ ᱢᱟᱱᱮ ᱮᱠᱫᱚᱢ ᱫᱟᱜ ᱧᱮᱞ ᱞᱮᱠᱷᱟᱱ ᱜᱮ ᱟᱡ ᱦᱚᱸ ᱫᱟᱜ ᱨᱮ ᱫᱟᱹᱲ ᱵᱚᱞᱚᱱᱟ᱾ ᱱᱤᱛᱚᱜ ᱵᱟᱹᱱᱩᱭ ᱛᱮ ᱵᱷᱟᱜᱮ ᱱᱤᱥᱪᱤᱱᱤᱧ ᱠᱟᱹᱢᱤ ᱫᱟᱲᱮᱭᱟᱜ ᱠᱟᱱᱟ, ᱵᱟᱠᱷᱟᱱ ᱥᱩᱫᱷᱩ ᱮᱠᱫᱚᱢ ᱫᱟᱜ ᱜᱮ ᱜᱷᱟᱱᱴᱟᱭᱟ᱾ ᱮᱢᱱᱤ ᱛᱮᱜᱮ ᱥᱟᱨᱟᱫᱤᱱ ᱫᱟᱜ ᱮ ᱜᱷᱟᱱᱴᱟᱭᱟ, ᱫᱟᱜ ᱜᱷᱟᱱᱴᱟ ᱨᱤᱱᱤᱡ ᱨᱟᱡᱟ ᱠᱟᱱᱟᱭ᱾ ᱟᱨ ᱱᱚᱣᱟ ᱟᱞᱱᱟ ᱫᱚ ᱥᱮ ᱵᱷᱤᱛᱤᱨ ᱨᱮ ᱛᱟᱦᱮᱸ ᱠᱟᱱ ᱛᱟᱞᱮᱭᱟ, ᱫᱤᱭᱮ ᱯᱷᱟᱸᱠ ᱨᱮᱞᱮ ᱛᱩᱫ ᱟᱠᱟᱫᱟ᱾ ᱫᱤᱭᱮ ᱟᱨᱦᱚᱸ ᱚᱱᱛᱮ ᱥᱤᱲᱤ ᱞᱟᱛᱟᱨ ᱥᱮᱫ ᱨᱮ ᱫᱚᱦᱚᱭ ᱦᱩᱭᱩᱜᱼᱟ, ᱵᱟᱝᱠᱷᱟᱱ ᱚᱸᱰᱮ ᱫᱚ ᱡᱟᱭᱜᱟ ᱟᱹᱰᱤ ᱩᱥᱛᱟᱹᱨ ᱮᱥᱮᱫ ᱟᱠᱟᱱᱟ᱾ ᱥᱤᱲᱤ ᱞᱟᱛᱟᱨ ᱨᱮ ᱫᱚᱦᱚ ᱞᱮᱠᱷᱟᱱ ᱟᱨᱠᱤ ᱵᱷᱟᱜᱮ ᱡᱟᱭᱜᱟ ᱦᱚᱸ ᱛᱩᱫᱩᱜᱼᱟ᱾ ᱟᱨ ᱱᱚᱸᱰᱮ ᱫᱚ ᱡᱟᱭᱜᱟ ᱮᱥᱮᱫ ᱪᱟᱵᱟ ᱟᱠᱟᱱᱟ, ᱧᱮᱞ ᱛᱮᱦᱚᱸ ᱵᱷᱟᱜᱮ ᱵᱟᱝ ᱧᱮᱞᱚᱜ ᱠᱟᱱᱟ ᱛᱟᱞᱟ ᱵᱟᱨᱮᱱᱫᱟ ᱨᱮ᱾ ᱟᱨ ᱱᱚᱜᱼᱚᱭ ᱢᱩᱪᱷᱟᱹᱣ ᱱᱚᱸᱰᱮ ᱫᱚ ᱦᱩᱭᱮᱱ ᱛᱤᱧᱟᱹ, ᱫᱤᱭᱮ ᱚᱱᱟ ᱯᱚᱨᱮ ᱥᱤᱲᱤ ᱠᱚᱧ ᱢᱩᱪᱷᱟᱹᱣᱟ᱾ ᱛᱚ ᱱᱚᱜᱼᱚᱭ ᱱᱚᱸᱰᱮ ᱫᱚ ᱢᱩᱪᱷᱟᱹᱣ ᱦᱩᱭ ᱜᱚᱫᱚᱜ ᱠᱟᱱ ᱛᱤᱧᱟᱹ᱾ ᱱᱚᱣᱟ ᱢᱩᱪᱷᱟᱹᱣ ᱠᱟᱛᱮ ᱫᱤᱭᱮ ᱪᱷᱟᱫᱽ ᱥᱮᱫ ᱤᱧ ᱢᱩᱪᱷᱟᱹᱣᱟ, ᱦᱟᱥᱟ ᱚᱲᱟᱜ ᱫᱷᱟᱨᱮ, ᱚᱱᱟ ᱫᱷᱟᱨᱮᱧ ᱢᱩᱪᱷᱟᱹᱣᱟ᱾ ᱫᱤᱭᱮ ᱠᱟᱹᱢᱤ ᱠᱚ ᱦᱩᱭ ᱵᱟᱲᱟ ᱯᱚᱨᱮ ᱱᱤᱛᱚᱜ ᱫᱚ ᱡᱚᱢ ᱥᱚᱢᱚᱭ ᱠᱟᱱᱟ, ᱡᱚᱢ ᱞᱟᱹᱜᱤᱫ ᱞᱮ᱾ ᱟᱨ ᱟᱞᱮ ᱫᱚ ᱟᱹᱣᱨᱤ ᱞᱮ ᱛᱩᱯᱩᱱᱟ ᱚᱠᱚᱭ ᱦᱚᱸ, ᱡᱟᱦᱟᱸᱭ ᱯᱩᱡᱟᱹᱭᱟ ᱩᱱᱤ ᱛᱮᱫ ᱛᱩᱯᱩ ᱟᱠᱟᱱ ᱛᱟᱞᱮᱭᱟ, ᱯᱩᱡᱟᱹ ᱠᱮᱫᱟᱭ ᱠᱟᱹᱴᱤᱡ᱾ ᱟᱨ ᱟᱞᱮ ᱫᱚ ᱱᱚᱜᱼᱚᱭ ᱞᱮ ᱡᱚᱢ ᱞᱟᱹᱜᱤᱫ, ᱫᱤᱭᱮ ᱠᱟᱱᱴᱷᱟᱲ ᱠᱚ ᱡᱷᱚᱛᱚᱧ ᱛᱩᱫ ᱨᱮᱰᱤᱭᱮᱫᱟ᱾ ᱟᱨ ᱱᱚᱣᱟ ᱠᱟᱱᱴᱷᱟᱲ ᱥᱮ ᱪᱮᱫ ᱤᱧ ᱢᱮᱛᱟ ᱯᱮᱭᱟ, ᱯᱩᱸᱰ ᱜᱮ ᱧᱮᱞᱚᱜ ᱠᱟᱱᱟ, ᱫᱚᱢᱮ ᱫᱚ ᱟᱨᱟᱜ ᱧᱚᱜ ᱵᱟᱭ ᱧᱮᱞᱚᱜ ᱠᱟᱱᱟ, ᱠᱤᱱᱛᱩ ᱥᱤᱵᱤᱞ ᱫᱚ ᱴᱷᱤᱠ ᱜᱮᱭᱟ ᱟᱨᱠᱤ, ᱥᱤᱵᱤᱞ ᱜᱮᱭᱟ᱾ ᱵᱟᱠᱷᱟᱱ ᱫᱚ ᱯᱩᱸᱰ ᱜᱮ ᱧᱮᱞᱚᱜ ᱠᱟᱱᱟ, ᱩᱱᱟᱹᱜ ᱴᱮᱥᱴᱤ ᱥᱟᱺᱦᱤᱡ ᱫᱚ ᱵᱟᱭ ᱧᱮᱞᱚᱜ ᱠᱟᱱᱟ᱾ ᱡᱚᱢ ᱵᱟᱲᱟ ᱠᱚ ᱦᱩᱭ ᱠᱟᱛᱮ ᱫᱤᱭᱮ ᱫᱟᱠᱟ ᱠᱚ ᱪᱚᱸᱫᱟᱭ ᱦᱩᱭᱩᱜᱼᱟ, ᱱᱤᱡᱮ ᱦᱚᱸ ᱛᱩᱯᱩ ᱦᱩᱭᱩᱜᱼᱟ᱾ ᱢᱟᱱᱮ ᱥᱮᱛᱟᱜ ᱫᱟᱠᱟ ᱵᱟᱝ ᱤᱥᱤᱱ ᱟᱠᱟᱱᱟ, ᱠᱟᱱᱴᱷᱟᱲ ᱠᱷᱟᱹᱡᱟᱹᱲᱤ ᱡᱚᱢ ᱢᱟᱱᱮ ᱦᱩᱭᱩᱜ ᱠᱟᱱᱟ ᱟᱨᱠᱤ᱾ ᱟᱨ ᱱᱟᱜ ᱠᱷᱟᱱ ᱫᱟᱠᱟ ᱤᱥᱤᱱ ᱦᱩᱭᱩᱜᱼᱟ᱾ ᱤᱱᱟᱹ ᱠᱟᱛᱮ ᱴᱚᱯ ᱠᱚᱨᱮ ᱟᱨ ᱥᱟᱠᱟᱢᱤᱧ ᱨᱚᱜᱟ ᱢᱚᱱᱮ ᱠᱤᱫᱟᱹᱧ ᱡᱚᱢ ᱠᱟᱛᱮ, ᱛᱟᱨᱯᱚᱨᱮ ᱫᱟᱠᱟ ᱠᱚ ᱤᱥᱤᱱ ᱦᱩᱭᱩᱜᱼᱟ ᱛᱩᱯᱩ ᱠᱟᱛᱮ᱾ ᱟᱨ ᱱᱚᱜᱼᱚᱭ ᱱᱤᱛᱚᱝ ᱫᱚ ᱟᱫᱚ ᱡᱚᱢ ᱵᱟᱲᱟ ᱠᱟᱛᱮ ᱥᱟᱠᱟᱢ ᱨᱚᱜ ᱤᱧ ᱫᱩᱲᱩᱵ ᱟᱠᱟᱱᱟ᱾ ᱱᱟᱜ ᱠᱷᱟᱱ ᱯᱤᱴᱷᱟᱹᱭ ᱦᱩᱭᱩᱜᱼᱟ, ᱵᱟᱠᱷᱟᱱ ᱱᱟᱜ ᱠᱷᱟᱱ ᱥᱚᱢᱚᱭ ᱵᱟᱹᱧ ᱧᱟᱢᱟ᱾ ᱫᱟᱠᱟ ᱩᱛᱩ ᱤᱥᱤᱱ ᱨᱤᱧ ᱵᱮᱥᱛᱚ ᱠᱚᱜᱼᱟ ᱟᱨ ᱥᱟᱠᱟᱢ ᱨᱚᱜ ᱛᱤᱨᱮ ᱦᱩᱭᱩᱜᱼᱟ, ᱥᱚᱢᱚᱭ ᱵᱟᱹᱧ ᱧᱟᱢᱟ᱾ ᱤᱱᱟᱹ ᱦᱚᱛᱮᱡ ᱛᱮᱧ ᱢᱚᱱᱮ ᱠᱮᱫᱟ ᱡᱮ ᱱᱤᱛᱚᱜ ᱜᱮ ᱥᱟᱠᱟᱢ ᱨᱚᱜ ᱦᱩᱭᱩᱜᱼᱟ᱾ ᱟᱨ ᱥᱟᱠᱟᱢ ᱠᱚ ᱨᱚᱜ ᱠᱚᱢᱯᱞᱤᱴ ᱠᱟᱛᱮ ᱮᱠᱟᱞᱛᱮ ᱛᱩᱯᱩ ᱠᱟᱛᱮ ᱫᱟᱠᱟ ᱪᱚᱸᱫᱟᱭ ᱦᱩᱭᱩᱜᱼᱟ᱾ ᱮᱢᱱᱤ ᱛᱮᱜᱮ ᱯᱚᱨᱚᱵᱽ ᱞᱮᱠᱟᱱ ᱫᱤᱱ ᱨᱮᱫᱚ ᱫᱚᱢᱮ ᱵᱷᱤᱲ ᱜᱮ, ᱫᱟᱠᱟ ᱩᱛᱩ ᱤᱥᱤᱱ ᱛᱮᱜᱮ ᱟᱹᱰᱤ ᱜᱷᱟᱹᱲᱤᱡ᱾ ᱟᱨᱦᱚᱸ ᱟᱨ ᱟᱞᱮ ᱦᱚᱸ ᱦᱟᱸᱰᱮ ᱪᱟᱞᱟᱜ ᱫᱚᱠᱚ ᱢᱮᱛᱟᱜ ᱞᱮ ᱛᱟᱦᱮᱸᱫ, ᱵᱟᱞᱮ ᱪᱟᱞᱟᱣ ᱞᱮᱱᱟ᱾ ᱟᱨ ᱪᱮᱫ ᱤᱧ ᱢᱮᱛᱟ ᱯᱮᱭᱟ, ᱟᱢᱵᱟᱵᱚᱛᱤ ᱯᱚᱨᱚᱵᱽ ᱨᱮᱫᱚ ᱤᱧ ᱫᱚ ᱚᱲᱟᱜ ᱨᱮᱜᱮ ᱵᱷᱟᱜᱮ ᱵᱟᱹᱧ ᱛᱟᱦᱮᱸ ᱵᱟᱲᱟ ᱠᱟᱱᱟ, ᱦᱳᱥᱴᱮᱞ ᱨᱮᱜᱮ ᱵᱮᱥᱤᱨ ᱵᱷᱟᱜᱽ᱾ ᱟᱨ ᱤᱧ ᱵᱟᱵᱟᱭ ᱪᱟᱞᱟᱣ ᱠᱚᱜ ᱛᱟᱦᱮᱸᱫ ᱟᱨ ᱤᱫᱤ ᱦᱚᱴᱚᱣᱟᱹᱧ ᱛᱟᱦᱮᱸᱫ ᱦᱳᱥᱴᱮᱞ ᱠᱟᱱᱴᱷᱟᱲ ᱵᱤᱞᱤ, ᱩᱞ ᱵᱤᱞᱤ᱾ ᱟᱨ ᱮᱢᱱᱤ ᱛᱮᱫᱚ ᱠᱷᱟᱹᱡᱟᱹᱲᱤ ᱫᱚ ᱛᱟᱦᱮᱱ ᱠᱟᱱ ᱜᱮᱭᱟ ᱰᱮᱞᱤ ᱜᱮ, ᱢᱟᱱᱮ ᱵᱚᱪᱷᱚᱨ ᱜᱮ᱾ ᱟᱢᱵᱟᱵᱚᱛᱤ ᱨᱮᱫᱚ ᱦᱳᱥᱴᱮᱞ ᱠᱚ ᱠᱷᱩᱞᱟᱹᱜᱼᱟ ᱥᱮ, ᱩᱱ ᱛᱮᱜᱮ ᱩᱱᱫᱚ ᱦᱳᱥᱴᱮᱞ ᱨᱮᱜᱮ ᱞᱮ ᱡᱚᱢᱮᱫ ᱛᱟᱦᱮᱸᱫ ᱠᱟᱱᱴᱷᱟᱲ ᱠᱷᱟᱹᱡᱟᱹᱲᱤ ᱫᱚ᱾ ᱚᱲᱟᱜ ᱨᱮᱫᱚ ᱠᱷᱩᱵ ᱠᱚᱢ, ᱠᱷᱩᱵ ᱠᱚᱢ ᱵᱚᱞᱛᱮ ᱜᱮᱞᱮ ᱵᱟᱝ ᱜᱮ, ᱦᱳᱥᱴᱮᱞ ᱨᱮᱜᱮ ᱵᱮᱥᱤᱨ ᱵᱷᱟᱜᱽ᱾ ᱟᱨ ᱪᱮᱫ ᱤᱧ ᱞᱟᱹᱭᱟ, ᱪᱟᱞᱟᱣ ᱫᱚ ᱵᱩᱡᱷᱟᱹᱣᱤᱧ ᱠᱟᱱ ᱛᱟᱦᱮᱸᱫ ᱦᱟᱸᱰᱮ, ᱠᱤᱱᱛᱩ ᱵᱟᱞᱮ ᱪᱟᱞᱟᱣ ᱞᱮᱱᱟ ᱱᱤᱭᱟᱹ ᱫᱷᱟᱣ ᱫᱚ᱾ ᱯᱚᱨᱮᱛᱮ ᱪᱟᱞᱟᱜ ᱦᱩᱭᱩᱜᱼᱟ᱾ ᱟᱨ ᱱᱚᱜᱼᱚᱭ ᱱᱤᱛᱚᱜ ᱫᱚ ᱫᱟᱠᱟ ᱩᱛᱩ ᱤᱥᱤᱱ ᱠᱟᱛᱮᱫ ᱤᱧ ᱤᱭᱟᱹᱭᱮᱫᱟ ᱟᱨᱠᱤ, ᱢᱚᱥᱞᱟᱧ ᱨᱤᱫ ᱮᱫᱟ᱾ ᱮᱱᱟᱱ ᱨᱮ ᱫᱟᱠᱟ ᱩᱛᱩ ᱫᱚ ᱤᱥᱤᱱ ᱟᱠᱟᱱ ᱛᱤᱧᱟᱹ, ᱵᱟᱹᱧ ᱵᱷᱤᱰᱤᱭᱳ ᱠᱟᱫᱟ᱾ ᱩᱱᱟᱹᱜ ᱵᱷᱤᱰᱤᱭᱳ ᱠᱚᱨᱟᱣ, ᱢᱟᱱᱮ ᱪᱮᱫ ᱤᱧ ᱞᱟᱹᱭᱟ, ᱛᱟᱲᱟᱦᱩᱲᱳ ᱛᱟᱲᱟᱦᱩᱲᱳ ᱠᱟᱹᱢᱤ ᱛᱮ ᱦᱤᱲᱤᱧ ᱪᱟᱵᱟ᱾ ᱟᱨ ᱱᱚᱣᱟ ᱫᱚ ᱯᱤᱴᱷᱟᱹᱭ ᱞᱟᱹᱜᱤᱫ ᱤᱧ ᱟᱨᱠᱤ᱾ ᱱᱤᱛᱚᱜ ᱫᱚ ᱟᱨ ᱢᱟᱡᱟᱱ ᱪᱟᱵᱟ ᱟᱠᱟᱱᱟ, ᱵᱷᱤᱰᱤᱭᱳ ᱥᱮᱨᱚᱠᱚᱢ ᱴᱷᱤᱠ ᱴᱷᱟᱠ ᱵᱟᱝ ᱧᱮᱞᱚᱜ ᱠᱟᱱᱟ, ᱡᱷᱟᱯᱥᱟ ᱜᱮ ᱧᱮᱞᱚᱜ ᱠᱟᱱᱟ, ᱧᱩᱛ ᱜᱮ, ᱢᱟᱱᱮ ᱛᱟᱨᱟᱥᱤᱧ ᱪᱟᱵᱟ ᱟᱠᱟᱱᱟ ᱱᱤᱛᱚᱜ ᱫᱚ᱾ ᱟᱨᱤᱧ ᱞᱟᱹᱭᱫᱟ ᱛᱟᱲᱟᱛᱟᱲᱤᱧ ᱯᱤᱴᱷᱟᱹ ᱦᱚᱫᱟ, ᱢᱟᱱᱮ ᱯᱤᱴᱷᱟᱹ ᱵᱚᱞᱛᱮ ᱛᱟᱲᱟᱛᱟᱲᱤ ᱫᱚ ᱤᱧ ᱫᱚ ᱛᱤᱥ ᱨᱮᱦᱚᱸ ᱵᱟᱹᱧ ᱯᱤᱴᱷᱟᱹᱭᱟ, ᱵᱟᱭ ᱧᱤᱫᱟᱹ ᱞᱮᱱᱠᱷᱟᱱ ᱫᱚ ᱵᱟᱹᱧ ᱪᱚᱸᱫᱟᱭ ᱜᱮᱭᱟ, ᱩᱱᱟᱹᱜ ᱵᱮᱲᱟ ᱨᱮᱜᱮ ᱵᱟᱹᱧ ᱯᱤᱴᱷᱟᱹᱭᱟ ᱟᱨᱠᱤ᱾ ᱤᱧ ᱫᱩᱧ ᱢᱚᱱᱮᱭᱟ ᱞᱚᱞᱚ ᱞᱚᱞᱚ ᱡᱚᱢ ᱜᱮ ᱵᱷᱟᱜᱮ ᱴᱷᱤᱠ ᱵᱩᱡᱷᱟᱹᱜᱼᱟ ᱟᱨᱠᱤ᱾ ᱤᱱᱟᱹ ᱦᱚᱛᱮᱡ ᱛᱮ ᱵᱮᱥᱤᱨ ᱵᱷᱟᱜᱽ ᱵᱟᱹᱧ ᱯᱤᱴᱷᱟᱹᱭ ᱜᱮᱭᱟ ᱢᱟᱨᱥᱟᱞ ᱠᱷᱚᱱ ᱫᱚ᱾ ᱧᱤᱫᱟᱹᱜᱼᱟ ᱛᱟᱨᱯᱚᱨᱮ ᱜᱤᱧ ᱯᱤᱴᱷᱟᱹᱭᱟ᱾ ᱧᱤᱫᱟᱹ ᱵᱚᱞᱛᱮ ᱫᱚᱢᱮ ᱛᱟᱞᱟ ᱧᱤᱫᱟᱹ ᱫᱚ ᱵᱟᱝ, ᱢᱟᱱᱮ ᱟᱹᱭᱩᱵ ᱥᱟᱲ ᱠᱷᱚᱱᱤᱧ ᱯᱤᱴᱷᱟᱹᱭᱟ, ᱮᱸᱰᱮᱠᱷᱟᱱ ᱞᱚᱞᱚ ᱞᱚᱞᱚ ᱡᱚᱢᱚᱜᱚᱜᱼᱟ᱾ ᱤᱱᱟᱹ ᱦᱚᱛᱮᱡ ᱛᱮ᱾ ᱟᱨ ᱤᱧ ᱵᱷᱟᱹᱭ ᱛᱟᱹᱠᱤᱱ ᱠᱤᱱ ᱦᱮᱡ ᱟᱠᱟᱱᱟ᱾ ᱩᱱᱤ ᱠᱚᱨᱱᱚ ᱪᱮᱠᱟᱭ ᱫᱩᱲᱩᱵ ᱟᱠᱟᱱᱟ ᱢᱚᱴᱚᱨ ᱥᱟᱭᱠᱮᱞ ᱨᱮ᱾ ᱛᱚ ᱦᱟᱹᱠᱩ ᱠᱤᱱ ᱟᱹᱜᱩ ᱫᱟᱨᱟ ᱟᱠᱟᱫ ᱠᱚᱣᱟ, ᱩᱱᱠᱩ ᱦᱟᱹᱠᱩ ᱜᱤᱧ ᱛᱩᱫᱮᱫ ᱠᱚᱣᱟ᱾ ᱢᱟᱱᱮ ᱤᱧ ᱵᱟᱵᱟᱭ ᱥᱟᱵ ᱞᱮᱫ ᱠᱚᱣᱟ ᱟᱹᱰᱤ ᱩᱥᱛᱟᱹᱨ ᱦᱟᱹᱠᱩ, ᱫᱤᱭᱮ ᱠᱚ ᱠᱳᱞ ᱠᱟᱜ ᱞᱮᱭᱟ ᱠᱟᱹᱴᱤᱡ᱾ ᱟᱨ ᱞᱟᱦᱟᱛᱮ ᱥᱮ ᱵᱚᱨᱥᱟ ᱨᱮ ᱚᱸᱰᱮ ᱫᱚ ᱫᱚᱢᱮ ᱦᱟᱹᱠᱩ ᱞᱮ ᱡᱚᱢᱮᱫ ᱠᱚ ᱛᱟᱦᱮᱸᱫ᱾ ᱤᱧ ᱵᱟᱵᱟ ᱫᱚᱢᱮ ᱥᱟᱵ ᱟᱹᱜᱩᱭᱮᱫ ᱠᱚ ᱛᱟᱦᱮᱸᱫ ᱦᱟᱹᱠᱩ ᱫᱤᱱ ᱜᱮ, ᱢᱟᱱᱮ ᱯᱨᱟᱭ ᱜᱮ ᱧᱤᱫᱟᱹ ᱵᱮᱲᱟ ᱦᱟᱹᱠᱩ ᱥᱟᱵ ᱠᱚ ᱪᱟᱞᱟᱜᱼᱟ, ᱫᱚᱢᱮ ᱦᱟᱹᱠᱩ᱾ ᱢᱟᱱᱮ ᱵᱟᱸᱫᱷ ᱢᱮᱱᱟᱜᱼᱟ ᱵᱚᱲᱚ ᱵᱚᱲᱚ, ᱚᱱᱟ ᱵᱟᱸᱫᱷ ᱨᱮ, ᱵᱟᱸᱫᱷ ᱨᱮᱫᱚ ᱵᱟᱠᱚ ᱥᱟᱵ ᱠᱚᱣᱟ, ᱩᱱᱠᱩ ᱫᱚ ᱠᱷᱮᱛ ᱨᱮᱠᱚ ᱥᱟᱵ ᱠᱚᱣᱟ᱾ ᱠᱷᱮᱛ ᱨᱮ ᱫᱚᱢᱮ ᱦᱟᱹᱠᱩ ᱠᱚ ᱨᱟᱠᱟᱵ ᱜᱮᱭᱟ, ᱮᱢᱱᱤ ᱟᱹᱰᱤ ᱩᱥᱛᱟᱹᱨ ᱦᱟᱹᱠᱩ ᱠᱚ᱾ ᱚᱸᱰᱮ ᱠᱷᱚᱱ ᱜᱮ ᱦᱟᱹᱠᱩ ᱥᱟᱵ ᱩᱰᱩᱠ ᱠᱟᱱᱟ ᱟᱨ ᱠᱳᱞ ᱠᱟᱜ ᱞᱮᱭᱟ ᱠᱚ, ᱟᱞᱮ ᱢᱚᱴᱚᱨ ᱥᱟᱭᱠᱮᱞ ᱛᱮᱠᱤᱱ ᱟᱹᱜᱩ ᱟᱠᱟᱫ ᱠᱚᱣᱟ᱾ ᱟᱨ ᱱᱚᱜᱼᱚᱭ ᱱᱤᱛᱚᱜ ᱫᱚ ᱯᱤᱴᱷᱟᱹ ᱠᱚ ᱦᱩᱭ ᱠᱟᱱᱟ ᱟᱨ ᱦᱟᱹᱠᱩ ᱥᱮ ᱡᱷᱚᱛᱚ ᱵᱟᱠᱚ ᱵᱟᱧᱪᱟᱣ ᱟᱠᱟᱱᱟ, ᱢᱟᱱᱮ ᱠᱚ ᱜᱚᱡ ᱟᱠᱟᱱ ᱛᱟᱞᱮᱭᱟ᱾ ᱤᱱᱟᱹ ᱦᱚᱛᱮᱡ ᱛᱮ ᱜᱮᱫ ᱠᱟᱛᱮᱧ ᱵᱷᱟᱹᱡᱤ ᱠᱮᱫ ᱠᱚᱣᱟ, ᱚᱱᱟ ᱠᱚᱦᱚᱸ ᱵᱷᱤᱰᱤᱭᱳ ᱵᱟᱹᱧ ᱠᱚᱨᱟᱣ ᱠᱟᱫᱟ᱾ ᱯᱤᱴᱷᱟᱹ ᱪᱚᱸᱫᱟ ᱪᱚᱸᱫᱟ ᱛᱮᱜᱮᱧ ᱵᱷᱟᱹᱡᱤ ᱠᱮᱫ ᱠᱚᱣᱟ, ᱜᱮᱫ ᱠᱮᱫ ᱠᱚᱣᱟᱹᱧ, ᱢᱟᱱᱮ ᱧᱤᱫᱟᱹ ᱵᱮᱲᱟ ᱜᱮ ᱵᱟᱵᱟ ᱡᱟᱹᱯᱤᱫ ᱯᱚᱨᱮ᱾ ᱟᱨ ᱵᱟᱵᱟ ᱫᱚ ᱞᱟᱦᱟ ᱨᱮᱜᱮ ᱯᱤᱴᱷᱟᱹ ᱫᱚᱧ ᱡᱚᱢ ᱦᱚᱪᱚ ᱠᱟᱫᱮᱭᱟ, ᱨᱮᱸᱜᱮᱡ ᱛᱮᱫᱚ ᱵᱟᱭ ᱡᱟᱹᱯᱤᱫ ᱠᱮᱫᱟ᱾ ᱟᱨ ᱵᱟᱵᱟ ᱫᱚ ᱥᱮ ᱢᱟᱱᱮ ᱡᱟᱹᱯᱤᱫ ᱨᱮᱦᱚᱸᱭ ᱵᱮᱨᱮᱫ ᱠᱟᱛᱮᱫ ᱡᱚᱢᱟᱭ, ᱚᱱᱟ ᱚᱵᱵᱷᱟᱥ ᱢᱮᱱᱟᱜ ᱛᱟᱭᱟ ᱟᱨᱠᱤ᱾ ᱢᱟᱱᱮ ᱞᱟᱦᱟ ᱦᱚᱸ ᱜᱤᱫᱽᱨᱟᱹ ᱨᱮ ᱤᱧ ᱚᱱᱠᱟᱧ ᱡᱚᱢ ᱦᱚᱪᱚᱭᱮ ᱠᱟᱱ ᱛᱟᱦᱮᱸᱫ ᱵᱮᱨᱮᱫ ᱠᱟᱛᱮᱫ, ᱤᱱᱟᱹ ᱦᱚᱛᱮᱡ ᱛᱮ ᱡᱚᱢ ᱜᱮᱭᱟ᱾ ᱱᱚᱜᱼᱚᱭ ᱱᱤᱛᱚᱜ ᱫᱚ ᱡᱚᱢ ᱠᱚ ᱦᱩᱭᱮᱱ ᱛᱟᱞᱮᱭᱟ, ᱜᱤᱛᱤᱡ ᱞᱟᱹᱜᱤᱫ ᱞᱮ᱾ ᱟᱫᱚ ᱡᱟᱹᱯᱤᱫ ᱦᱩᱭᱩᱜᱼᱟ, ᱜᱟᱯᱟ ᱟᱨᱦᱚᱸ ᱵᱮᱨᱮᱫ ᱦᱩᱭᱩᱜᱼᱟ, ᱤᱥᱤᱱ ᱵᱟᱥᱟᱝ ᱦᱩᱭᱩᱜᱼᱟ᱾ ᱤᱧ ᱵᱷᱟᱹᱭ ᱛᱟᱹᱠᱤᱱ ᱢᱮᱱᱟᱜ ᱠᱤᱱ ᱜᱮᱭᱟ᱾ ᱡᱩᱫᱤ ᱵᱷᱤᱰᱤᱭᱳ ᱯᱮ ᱠᱩᱥᱤᱭᱟᱜ ᱛᱟᱞᱮᱭᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾